1 ᱱᱚᱢᱵᱚᱨ ᱠᱩᱠᱞᱤ, ᱵᱟᱵᱟ ᱥᱟᱦᱮᱵᱽ ᱟᱢᱮᱨᱤᱠᱟ ᱨᱮᱱᱟᱜ ᱚᱠᱟ ᱵᱤᱥᱥᱚᱵᱤᱫᱽᱫᱟᱞᱚᱭ ᱨᱮ ᱯᱟᱲᱦᱟᱣ ᱞᱮᱱᱟ? ᱚᱯᱥᱮᱱ A, Columbia ᱵᱤᱥᱥᱚᱵᱤᱫᱽᱫᱟᱞᱚᱭ, B, Harvard ᱵᱤᱥᱥᱚᱵᱤᱫᱽᱫᱟᱞᱚᱭ, C, Stanford ᱵᱤᱥᱥᱚᱵᱤᱫᱽᱫᱟᱞᱚᱭ, D, California ᱵᱤᱥᱥᱚᱵᱤᱫᱽᱫᱟᱞᱚᱭ᱾ ᱛᱮᱞᱟ ᱚᱯᱥᱮᱱ A, Columbia ᱵᱤᱥᱥᱚᱵᱤᱫᱽᱫᱟᱞᱚᱭ᱾ 2 ᱱᱚᱢᱵᱚᱨ ᱠᱩᱠᱞᱤ, ᱵᱮᱨᱤᱥᱴᱟᱨ ᱨᱮᱱᱟᱜ ᱚᱫᱷᱭᱚᱭᱚᱱ ᱞᱟᱹᱜᱤᱫ ᱵᱟᱵᱟ ᱥᱟᱦᱮᱵᱽ ᱚᱠᱟᱭ ᱪᱟᱞᱟᱣ ᱞᱮᱱᱟ? ᱚᱯᱥᱮᱱ A, London, B, France, C, Canada, D, Germany. ᱛᱮᱞᱟ ᱚᱯᱥᱮᱱ A, London. 3 ᱱᱚᱢᱵᱚᱨ ᱠᱩᱠᱞᱤ, ᱵᱟᱵᱟ ᱥᱟᱦᱮᱵᱽ ᱣᱟᱹᱠᱤᱞ ᱛᱤᱥ ᱮ ᱵᱮᱱᱟᱣ ᱞᱮᱱᱟ? ᱚᱯᱥᱮᱱ A, 1920 ᱨᱮ, B, 1923 ᱨᱮ, C, 1926 ᱨᱮ, D, 1929 ᱨᱮ᱾ ᱛᱮᱞᱟ ᱚᱯᱥᱮᱱ B, 1923 ᱨᱮ᱾ 4 ᱱᱚᱢᱵᱚᱨ ᱠᱩᱠᱞᱤ, ᱵᱟᱵᱟ ᱥᱟᱦᱮᱵᱽ ᱫᱚ ᱣᱟᱠᱟᱞᱟᱛ ᱚᱠᱟ ᱠᱷᱚᱱᱮ ᱮᱦᱚᱵ ᱞᱮᱫᱟ? ᱚᱯᱥᱮᱱ A, Mumbai, B, Madras, C, Allahabad, D, Delhi. ᱛᱮᱞᱟ ᱚᱯᱥᱮᱱ A, Mumbai. 5 ᱱᱚᱢᱵᱚᱨ ᱠᱩᱠᱞᱤ, ᱵᱟᱵᱟ ᱥᱟᱦᱮᱵᱽ ᱪᱮᱫ ᱞᱟᱹᱠᱛᱤ ᱠᱟᱛᱷᱟᱭ ᱢᱮᱱ ᱟᱠᱟᱫᱟ? ᱚᱯᱥᱮᱱ A, ᱥᱤᱪᱪᱷᱤᱛ ᱵᱚᱱᱚ, B, ᱥᱚᱝᱜᱷᱚᱨᱥ ᱠᱟᱨᱚ, C, ᱥᱚᱝᱜᱚᱴᱷᱤᱛ ᱨᱚᱦᱚ, D, ᱱᱚᱣᱟ ᱠᱚ ᱡᱚᱛᱚ᱾ ᱛᱮᱞᱟ ᱚᱯᱥᱮᱱ D, ᱱᱚᱣᱟ ᱠᱚ ᱡᱚᱛᱚ᱾